ᱦᱤᱡᱩᱜ ᱤᱧ ᱞᱟᱹᱭᱟᱫ ᱠᱚ ᱛᱟᱦᱮᱸᱫ, ᱦᱮᱡ ᱦᱚᱸ ᱵᱟᱠᱚ ᱦᱮᱡ ᱞᱮᱱᱟ᱾ ᱟᱨ ᱮᱠᱞᱟ ᱜᱮ ᱵᱩᱡᱷᱟᱹᱜ ᱠᱟᱱᱟ ᱡᱮ ᱪᱟᱞᱟᱜ ᱟᱹᱧ ᱥᱮ ᱵᱟᱝ, ᱵᱟᱹᱧ ᱪᱟᱞᱟᱜ ᱛᱮᱦᱚᱸ ᱵᱟᱝ ᱜᱟᱱᱚᱜ ᱠᱟᱱᱟ, ᱟᱨ ᱪᱟᱞᱟᱜ ᱛᱮᱦᱚᱸ ᱮᱠᱞᱟ ᱜᱤᱧ ᱵᱩᱡᱷᱟᱹᱣᱮᱫᱼᱟ᱾ ᱢᱟᱥᱮ ᱪᱮᱫ ᱤᱧ ᱪᱤᱠᱟᱹᱭᱟ? ᱵᱟᱝ, ᱡᱟᱦᱟᱸ ᱠᱟᱱ ᱜᱮ᱾ ᱦᱟᱯᱮ, ᱠᱟᱹᱴᱤᱡ ᱱᱚᱣᱟ ᱤᱭᱟᱹ ᱱᱤᱪᱚᱞ ᱠᱚᱨᱮ ᱫᱚ ᱠᱟᱹᱴᱤᱡ ᱞᱚᱜᱚᱱ ᱞᱚᱜᱚᱱ ᱧᱚᱜ ᱤᱧ ᱛᱟᱲᱟᱢᱟ᱾ ᱭᱟ ᱰᱩᱢᱠᱟᱹ, ᱮ ᱰᱩᱢᱠᱟᱹ᱾ ᱪᱮᱫ ᱭᱟ ᱯᱚᱴᱤᱭᱟ, ᱪᱮᱫ ᱞᱟᱹᱭ ᱢᱮ? ᱮ, ᱟᱢ ᱢᱟ ᱟᱹᱰᱤ ᱡᱳᱨᱮᱢ ᱠᱩᱧᱡᱩᱥ ᱛᱟᱞᱟᱝ ᱛᱟᱦᱮᱸᱫ ᱫᱚ᱾ ᱦᱮᱸ᱾ ᱥᱟ, ᱤᱧ ᱜᱮ ᱛᱤᱥ ᱞᱟᱝ ᱧᱩᱭᱟ, ᱦᱮᱸ᱾ ᱤᱧ ᱜᱮᱢ ᱠᱤᱨᱤᱧ ᱦᱚᱪᱚᱧ ᱛᱟᱦᱮᱸᱫ, ᱤᱧ ᱜᱮ ᱪᱟᱠᱷᱱᱟᱧ ᱠᱤᱨᱤᱧᱟ, ᱤᱧ ᱜᱮ ᱥᱩᱛᱱᱟᱧ ᱠᱤᱨᱤᱧᱟ, ᱤᱧ ᱜᱮ ᱧᱩ ᱵᱩᱞ ᱦᱚᱪᱚ ᱛᱟᱞᱟᱝ ᱢᱮ᱾ ᱭᱟ, ᱦᱳᱭ, ᱯᱚᱴᱤᱭᱟ, ᱵᱟᱲᱟᱭ ᱜᱮ ᱠᱟᱱᱟ ᱫᱚ᱾ ᱭᱟ, ᱛᱮᱦᱮᱧ ᱫᱚ ᱪᱮᱫ ᱨᱟᱹᱥᱠᱟᱹ ᱛᱮᱢ ᱠᱤᱨᱤᱧ ᱠᱮᱭᱟ ᱡᱮ ᱰᱷᱟᱵᱟ ᱨᱮᱦᱚᱸ ᱞᱟᱝ ᱧᱩ ᱠᱮᱭᱟ, ᱚᱸᱰᱮ ᱠᱷᱩᱵ ᱜᱟᱱ ᱞᱟᱝ ᱧᱩ ᱠᱮᱭᱟ, ᱚᱱᱟ ᱥᱟᱞᱟᱜ ᱛᱮ ᱟᱨᱚ ᱱᱚᱜᱼᱚᱭ ᱟᱹᱜᱩ ᱛᱚᱨᱟ ᱟᱠᱟᱫ ᱞᱟᱝ, ᱱᱚᱣᱟ ᱯᱚᱭᱥᱟ ᱦᱚᱸ ᱟᱢ ᱜᱮᱢ ᱮᱢ ᱠᱮᱭᱟ᱾ ᱛᱮᱦᱮᱧ ᱫᱚ ᱪᱮᱫ ᱨᱟᱹᱥᱠᱟᱹ ᱛᱮᱭᱟᱢ ᱮᱢ ᱠᱤᱨᱤᱧᱟᱫ ᱞᱟᱝᱟ? ᱦᱟᱯᱮ, ᱦᱟᱯᱮ, ᱧᱩ ᱦᱚᱪᱚᱭ ᱢᱮ ᱟᱨ ᱞᱟᱹᱭᱟᱢ ᱠᱟᱹᱱᱟᱹᱧ᱾ ᱪᱮᱫ ᱨᱟᱹᱥᱠᱟᱹ, ᱪᱮᱫ ᱨᱟᱹᱥᱠᱟᱹ ᱛᱮᱢ ᱠᱤᱨᱤᱧᱟᱫ ᱞᱟᱝᱟ ᱛᱮᱦᱮᱧ ᱫᱚ? ᱦᱮᱸ? ᱵᱩᱡᱷᱟᱹᱣ ᱠᱮᱜᱼᱟᱢ ᱰᱩᱢᱠᱟᱹ? ᱦᱮᱸ᱾ ᱤᱧ ᱫᱚ ᱱᱚᱣᱟ ᱫᱚ ᱨᱟᱹᱥᱠᱟᱹ ᱛᱮᱫᱚ ᱵᱟᱹᱧ ᱧᱩ ᱦᱚᱪᱚᱭᱮᱫ ᱞᱟᱝᱟ᱾ ᱟᱫᱚ? ᱤᱧ ᱫᱚ ᱱᱚᱣᱟ ᱫᱚ ᱟᱹᱰᱤ ᱫᱩᱠ ᱛᱤᱧ ᱧᱩ ᱦᱚᱪᱚᱭᱮᱫ ᱞᱟᱝᱟ ᱭᱟ᱾ ᱫᱩᱠ ᱢᱟᱱᱮ ᱫᱚ ᱪᱮᱫ ᱫᱩᱠ ᱭᱟ? ᱪᱮᱫ ᱫᱩᱠ ᱵᱟ? ᱦᱮᱸ? ᱤᱧ ᱢᱟᱢ ᱵᱟᱰᱟᱭᱟ ᱚᱱᱟ ᱰᱚᱢᱯᱷᱚᱨᱤᱧ ᱪᱟᱹᱞᱩᱭᱟ᱾ ᱭᱟ ᱦᱳᱭ, ᱰᱚᱢᱯᱷᱚᱨ ᱜᱟᱹᱰᱤᱢ ᱪᱟᱹᱞᱩ ᱵᱟᱲᱟᱭᱟ? ᱭᱟ, ᱚᱱᱟ ᱰᱚᱢᱯᱷᱚᱨ ᱜᱤᱧ ᱪᱟᱹᱞᱩᱭᱮᱫ ᱛᱟᱦᱮᱸᱫ᱾ ᱛᱟᱯᱚᱨᱮ ᱛᱮᱦᱮᱧ ᱩᱱᱤ ᱟᱞᱮ ᱢᱟᱹᱞᱤᱠ ᱪᱮᱫ ᱮ ᱢᱮᱛᱟᱫᱤᱧᱟ ᱵᱟᱲᱟᱭᱟᱢ? ᱪᱮᱫ? ᱩᱱᱤ ᱢᱮᱛᱟᱫᱤᱧᱟᱭ, "ᱟᱢ ᱱᱚᱣᱟ ᱴᱟᱝᱠᱤ ᱨᱮᱱᱟᱜ ᱥᱩᱱᱩᱢᱮᱢ ᱟᱹᱠᱷᱨᱤᱧᱮᱜᱼᱟ ᱟᱨ ᱡᱷᱚᱛᱚ 2 ᱱᱚᱢᱵᱚᱨᱮᱢ ᱫᱷᱟᱸᱫᱟᱭᱮᱜᱼᱟ᱾ ᱟᱨ ᱟᱢ ᱫᱚ ᱛᱮᱦᱮᱧ ᱠᱷᱚᱱ ᱱᱚᱣᱟ ᱰᱨᱟᱭᱵᱷᱟᱨ ᱠᱷᱚᱱ ᱫᱚ ᱟᱢ ᱫᱚᱧ ᱚᱰᱚᱠᱮᱫ ᱢᱮᱭᱟ᱾" 2 ᱱᱚᱢᱵᱚᱨᱮᱢ ᱫᱷᱟᱸᱫᱟᱭᱮᱫ ᱠᱷᱟᱹᱛᱤᱨ ᱟᱢ ᱫᱚ ᱚᱰᱚᱠᱮᱫ ᱢᱮᱭᱟ? ᱦᱮᱸ, ᱚᱱᱠᱟᱭ ᱞᱟᱹᱭᱮᱜᱼᱟ, ᱵᱟᱲᱟᱭ ᱠᱮᱜᱼᱟᱢ? ᱢᱮᱱᱠᱷᱟᱱ, ᱭᱟ, ᱟᱢ ᱫᱚ ᱪᱮᱫᱟᱜ ᱮᱢ ᱵᱟᱲᱟᱭ ᱧᱟᱢ ᱦᱚᱪᱚᱜ ᱠᱟᱱᱟ ᱚᱸᱰᱮ ᱫᱚ? ᱞᱟᱹᱭ ᱢᱮᱥᱮ ᱩᱱᱤ ᱢᱟᱹᱞᱤᱠ ᱴᱷᱮᱱ ᱫᱚ᱾ ᱮ, ᱵᱩᱡᱷᱟᱹᱣ ᱠᱮᱜᱼᱟᱢ ᱯᱚᱴᱮᱭᱟ? ᱡᱚᱛᱚ ᱰᱨᱟᱭᱵᱷᱟᱨ ᱜᱮ ᱚᱱᱠᱟ ᱫᱚᱠᱚ ᱟᱹᱠᱷᱨᱤᱧ ᱵᱟᱲᱟᱭ ᱜᱮᱭᱟ, ᱵᱟᱲᱟᱭ ᱠᱮᱜᱼᱟᱢ? ᱭᱟ, ᱩᱱᱠᱩ ᱫᱚᱠᱚ ᱟᱹᱠᱷᱨᱤᱧ ᱜᱮᱭᱟ, ᱢᱮᱱᱠᱷᱟᱱ ᱟᱫᱚ ᱵᱟᱲᱟᱭ ᱦᱚᱪᱚᱜᱼᱟ ᱥᱮ ᱰᱨᱟᱭᱵᱷᱟᱨ ᱚᱯᱷᱤᱥ? ᱱᱚᱣᱟ ᱫᱚ ᱴᱷᱤᱠ ᱵᱟᱯᱮ ᱠᱟᱹᱢᱤ ᱞᱮᱜᱼᱟ᱾ ᱮ ᱯᱚᱴᱮᱭᱟ, ᱪᱮᱫ ᱤᱧ ᱞᱟᱹᱭᱟᱢᱟ? ᱦᱮᱸ᱾ ᱦᱟᱹᱱᱤ ᱫᱟᱱᱫᱩ, ᱦᱮᱸ᱾ ᱩᱱᱤ ᱦᱚᱸ ᱰᱨᱟᱭᱵᱷᱟᱨ ᱜᱮᱭᱟ᱾ ᱦᱮᱸ᱾ ᱢᱤᱫ ᱫᱷᱟᱣ ᱟᱹᱞᱤᱧ ᱰᱨᱟᱭᱵᱷᱟᱨ ᱰᱨᱟᱭᱵᱷᱟᱨ ᱵᱷᱤᱛᱤᱨ ᱨᱮᱞᱤᱧ ᱱᱮᱭᱟᱣ ᱞᱮᱱᱟ, ᱵᱟᱲᱟᱭ ᱠᱮᱜᱼᱟᱢ? ᱦᱮᱸ᱾ ᱩᱱᱤ ᱪᱷᱟᱲᱟ ᱫᱚ ᱪᱮᱫ ᱮᱢ ᱞᱟᱹᱭᱟ, ᱦᱟᱹᱱᱤ ᱟᱹᱞᱤᱧᱤᱡ ᱢᱟᱹᱞᱤᱠ ᱮ ᱞᱟᱹᱭ ᱟᱫᱮᱭᱟ᱾ ᱢᱮᱱᱮᱜᱼᱟᱭ, ᱰᱩᱢᱠᱟᱹ ᱫᱚ ᱡᱷᱚᱛᱚ ᱟᱹᱠᱷᱨᱤᱧᱮᱜᱼᱟᱭ ᱥᱩᱱᱩᱢ ᱟᱨ ᱢᱟᱱᱮ ᱟᱹᱰᱤ ᱜᱟᱱ ᱡᱤᱱᱤᱥ ᱮ ᱞᱟᱹᱭᱮᱜᱼᱟ, ᱵᱟᱲᱟᱭ ᱠᱮᱜᱼᱟᱢ? ᱛᱟᱯᱚᱨᱮ ᱛᱮᱦᱮᱧᱤᱧ ᱪᱟᱞᱟᱣᱮᱱᱟ, ᱢᱟᱹᱞᱤᱠ ᱱᱚᱝᱠᱟ ᱨᱚᱦᱮᱫ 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 ᱠᱤᱫᱤᱧ ᱫᱚ᱾ ᱵᱩᱡᱷᱟᱹᱣ ᱠᱮᱜᱼᱟᱢ? ᱦᱮᱸ᱾ ᱢᱟᱱᱮ ᱱᱚᱝᱠᱟ ᱨᱚᱦᱮᱫ ᱠᱷᱟᱹᱛᱤᱨ ᱛᱮ ᱤᱧ ᱢᱟᱱᱮ ᱚᱱᱟ ᱞᱩᱛᱩᱨ ᱠᱷᱚᱱ ᱢᱟᱭᱟᱢ ᱜᱮ ᱡᱚᱨᱚ ᱜᱚᱫ ᱮᱱ ᱛᱤᱧᱟ᱾ ᱚᱱᱟ ᱠᱚ ᱵᱟᱹᱧ ᱥᱟᱦᱟᱣ ᱫᱟᱲᱮᱭᱟᱜ ᱛᱮ ᱛᱮᱦᱮᱧ ᱢᱮᱛᱟᱢ ᱠᱟᱱᱟ, ᱯᱚᱴᱤᱭᱟ, ᱪᱚᱞᱟᱝ ᱪᱟᱞᱟᱣ ᱞᱮᱱ ᱜᱮ, ᱰᱷᱟᱵᱟ ᱛᱮᱞᱟᱝ ᱪᱟᱞᱟᱜᱼᱟ, ᱧᱩ ᱟᱹᱜᱩ ᱧᱚᱜᱟ ᱞᱟᱝ᱾ ᱭᱟ, ᱴᱷᱤᱠ ᱜᱮᱭᱟ, ᱟᱢ ᱫᱚ ᱟᱨ ᱢᱤᱫᱴᱤᱡ ᱢᱟᱹᱞᱤᱠ ᱞᱟᱝ ᱧᱟᱢᱟᱢᱟ᱾ ᱰᱩᱢᱠᱟᱹ, ᱰᱩᱢᱠᱟᱹ᱾ ᱭᱟ, ᱦᱳᱭ ᱭᱟ, ᱯᱚᱴᱤᱭᱟ᱾ ᱭᱟ, ᱟᱹᱰᱤ ᱡᱷᱟᱠᱟᱥ ᱢᱟᱞ ᱫᱚ ᱭᱟ᱾ ᱭᱟ, ᱦᱳᱭ, ᱟᱹᱰᱤ ᱡᱷᱟᱠᱟᱥ ᱢᱟᱞ ᱮ ᱪᱟᱞᱟᱜ ᱠᱟᱱᱟ, ᱦᱳᱭ᱾ ᱦᱮᱸ, ᱱᱚᱝᱠᱟᱱᱟᱜ ᱪᱟᱱᱥ ᱫᱚ ᱵᱟᱞᱟᱝ ᱦᱟᱛᱟᱣ ᱪᱷᱟᱲᱟ᱾ ᱵᱟᱞᱟᱝ ᱦᱟᱛᱟᱣ ᱪᱷᱟᱲᱟ᱾ ᱪᱮᱫ ᱮᱢ ᱞᱟᱹᱭᱮᱫ ᱛᱟᱦᱮᱸ, ᱰᱩᱢᱠᱟᱹ? ᱪᱚ, ᱪᱚᱞᱟᱝ ᱪᱟᱞᱟᱣ ᱞᱮᱱ ᱜᱮ᱾ ᱦᱮᱸ᱾ ᱪᱚ, ᱪᱚ᱾ ᱱᱚᱣᱟ ᱫᱚ ᱱᱚᱰᱮ ᱜᱮ ᱱᱚᱰᱮ ᱜᱮ ᱛᱟᱦᱮᱸ ᱦᱚᱪᱚᱱᱟ᱾ ᱦᱮᱸ, ᱦᱮᱸ᱾ ᱦᱟᱯᱮ, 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 ᱯᱮᱲᱟ ᱵᱩᱰᱷᱤ, ᱦᱟᱯᱮ, ᱟᱲᱟᱜ, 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 ᱦᱟᱯᱮ, ᱟᱲᱟᱜ ᱠᱟᱛᱷᱟ ᱪᱮᱫ ᱞᱟᱹᱭᱟ? ᱦᱟᱯᱮ, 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 ᱚᱠᱟ ᱛᱮᱢ ᱪᱟᱞᱟᱜ ᱠᱟᱱᱟ? ᱟᱢ ᱪᱟᱞᱟᱜ ᱢᱟᱲᱟᱝ ᱨᱮ ᱟᱹᱞᱤᱧᱟᱜ ᱠᱟᱛᱷᱟ ᱵᱩᱡᱷᱟᱹᱣ ᱦᱚᱴᱚ ᱠᱟᱜ ᱢᱮ, ᱟᱫᱚ ᱪᱟᱞᱟᱜ ᱢᱮ, ᱵᱩᱡᱷᱟᱹᱣ ᱠᱮᱜᱼᱟᱢ? ᱟᱹᱵᱤᱱᱟᱜ ᱦᱚᱨ ᱟᱲᱟᱜ ᱠᱟᱛᱮ ᱦᱚᱨ, ᱦᱚᱨ, ᱟᱸᱡᱚᱢ ᱢᱮ, ᱟᱹᱞᱤᱧᱟᱜ ᱠᱟᱛᱷᱟ ᱵᱩᱡᱷᱟᱹᱣ ᱢᱮ, ᱟᱨ ᱦᱚᱨ ᱫᱚ ᱪᱮᱫ ᱯᱩᱨᱟᱹ ᱡᱚᱛᱚᱣᱟᱜ ᱞᱤᱧ ᱟᱲᱟᱜ ᱜᱤᱰᱤᱭᱟ᱾ ᱦᱳᱭ᱾ ᱵᱩᱡᱷᱟᱹᱣ ᱠᱮᱜᱼᱟᱢ ᱥᱮ? ᱟᱹᱞᱤᱧᱟᱜ ᱠᱟᱛᱷᱟ ᱠᱟᱹᱴᱤᱡ ᱵᱩᱡᱷᱟᱹᱣ ᱢᱮ᱾ ᱟᱹᱵᱤᱱ ᱫᱚᱵᱤᱱ ᱚᱠᱚᱭ ᱠᱟᱱᱟ ᱟᱨ ᱤᱧ ᱫᱚ ᱟᱹᱵᱤᱱᱟᱜ ᱪᱮᱫ ᱤᱧ ᱠᱷᱤᱛᱤ ᱟᱠᱟᱫ ᱛᱟᱹᱵᱤᱱᱟ? ᱵᱟᱝᱟ, ᱠᱷᱤᱛᱤ ᱠᱚᱫᱚ ᱪᱮᱫ ᱠᱚᱫᱚ ᱵᱟᱝᱟ, ᱵᱟᱲᱟᱭ ᱠᱮᱜᱼᱟ᱾ ᱱᱤᱛᱚᱜ ᱵᱚᱱ ᱠᱷᱤᱛᱤ ᱧᱚᱜᱟ ᱠᱟᱹᱴᱤᱡ᱾ ᱱᱤᱛᱚᱜ ᱠᱟᱹᱴᱤᱡ ᱵᱚᱱ ᱠᱷᱤᱛᱤ ᱧᱚᱜᱟ, ᱛᱟᱯᱚᱨᱮ ᱟᱢ ᱦᱚᱸ ᱟᱯᱮ ᱚᱲᱟᱜ ᱪᱟᱞᱟᱜ ᱢᱮ, ᱟᱹᱞᱤᱧ ᱦᱚᱸᱞᱤᱧ ᱪᱟᱞᱟᱜᱼᱟ᱾ ᱵᱩᱡᱷᱟᱹᱣ ᱠᱮᱜᱼᱟᱢ? ᱟᱢ ᱪᱮᱫ ᱮᱢ ᱞᱟᱹᱭᱟ? ᱦᱳᱭ, ᱤᱧ ᱪᱮᱫ ᱤᱧ ᱪᱤᱠᱟᱹᱭᱟ? ᱱᱩᱠᱤᱱ ᱢᱟ ᱵᱟᱨ ᱦᱚᱲ ᱟᱨ ᱤᱧ ᱢᱟ ᱮᱠᱞᱟ ᱠᱩᱲᱤ ᱦᱚᱯᱚᱱ᱾ ᱵᱟᱝ ᱪᱚᱝ ᱛᱟᱯᱟᱢ ᱫᱤᱧ ᱫᱟᱲᱮᱭᱟᱜᱼᱟ, ᱵᱟᱝ ᱪᱚᱝ ᱫᱟᱹᱲ ᱫᱤᱧ ᱫᱟᱲᱮᱭᱟᱜᱼᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱢᱤᱫᱴᱟᱝ ᱟᱭᱰᱤᱭᱟ᱾ ᱵᱩᱡᱷᱟᱹᱣᱮᱫ ᱟᱢ ᱥᱮ ᱵᱟᱢ ᱵᱩᱡᱷᱟᱹᱣᱮᱫᱼᱟ? ᱤᱧ ᱚᱠᱟ ᱠᱷᱚᱱ ᱤᱧ ᱦᱮᱡ ᱟᱠᱟᱱᱟ ᱵᱟᱰᱟᱭᱟᱵᱤᱱ? ᱦᱮᱸ? ᱚᱠᱟ ᱠᱷᱚᱱᱮᱢ ᱦᱮᱡ ᱟᱠᱟᱱᱟ? ᱤᱧ ᱫᱚ ᱵᱷᱩᱵᱮᱱᱥᱚᱨ ᱠᱷᱚᱱ ᱤᱧ ᱦᱮᱡ ᱟᱠᱟᱱᱟ᱾ ᱡᱟᱦᱟᱸ ᱥᱚᱨ ᱠᱷᱚᱱᱮᱢ ᱡᱟᱦᱟᱸ ᱥᱚᱨ ᱠᱷᱚᱱ ᱜᱮ ᱦᱮᱡ ᱮᱱ, ᱵᱷᱩᱵᱮᱱᱥᱚᱨ ᱠᱷᱚᱱᱮᱢ ᱦᱮᱡ ᱮᱱ, ᱵᱟᱞᱮᱥᱚᱨ ᱠᱷᱚᱱᱮᱢ ᱦᱮᱡ ᱮᱱ, ᱡᱚᱲᱮᱥᱚᱨ ᱠᱷᱚᱱᱮᱢ ᱦᱮᱡ ᱮᱱ, ᱥᱮ ᱪᱚᱱᱫᱚᱱᱮᱥᱚᱨ ᱠᱷᱚᱱᱮᱢ ᱦᱮᱡ ᱮᱱ, ᱟᱹᱞᱤᱧ ᱫᱚ ᱚᱱᱟ ᱫᱚ ᱪᱮᱫ ᱦᱚᱸ ᱵᱟᱹᱞᱤᱧ ᱵᱩᱡᱷᱟᱹᱣᱟ᱾ ᱠᱷᱚᱱᱤᱧ ᱦᱮᱡ ᱟᱠᱟᱱᱟ᱾ ᱦᱮᱸ, ᱢᱟᱹᱞᱤᱥᱟᱭ ᱛᱟᱞᱮ ᱚᱲᱟᱜ᱾ ᱟᱨ ᱦᱚᱥᱯᱤᱴᱟᱞ ᱨᱤᱧ ᱛᱟᱦᱮᱱᱟ᱾ ᱦᱮᱸ, ᱦᱚᱥᱯᱤᱴᱟᱞ ᱨᱮ᱾ ᱟᱨ ᱨᱩᱜᱤᱢ ᱞᱟᱹᱭ ᱨᱩᱜᱤᱢ ᱞᱟᱹᱭ ᱞᱮᱱᱠᱷᱟᱱ ᱦᱟᱸᱜ ᱞᱤᱧ ᱟᱲᱟᱜ ᱟᱢᱟ ᱵᱟ᱾ ᱟᱲᱟᱜ ᱯᱷᱟᱲᱟᱜ ᱟᱲᱟᱜ ᱯᱷᱟᱲᱟᱜ ᱠᱚᱫᱚ ᱵᱟᱭ ᱦᱩᱭᱩᱜᱼᱟ, ᱵᱩᱡᱷᱟᱹᱣ ᱠᱮᱜᱼᱟᱢ? ᱟᱢ ᱩᱱᱟᱹᱜ ᱟᱞᱚᱢ ᱧᱮᱞᱟ, ᱟᱢ ᱩᱱᱟᱹᱜ ᱰᱨᱟᱢᱟ ᱟᱞᱚᱢ ᱫᱮᱠᱷᱟᱣᱟ᱾ ᱢᱟ ᱟᱵᱚ ᱠᱟᱨᱡᱚᱠᱨᱚᱢ ᱵᱚᱱ ᱮᱛᱚᱦᱚᱵ ᱞᱮᱜᱮ᱾ ᱫᱮᱞᱟ, ᱫᱮᱞᱟ, ᱤᱧ ᱫᱮᱞᱟ᱾ ᱪᱮᱫ ᱨᱩᱣᱟᱹ ᱧᱟᱢ ᱠᱟᱫᱤᱧᱟ ᱵᱟᱲᱟᱭ ᱵᱤᱱ? ᱪᱮᱫ? ᱮᱰᱥ ᱨᱩᱣᱟᱹ᱾ ᱪᱮᱫ ᱮᱢ ᱞᱟᱹᱭ ᱠᱮᱜᱼᱟ? ᱪᱮᱫ? ᱮᱰᱥ ᱨᱩᱣᱟᱹ ᱤᱧᱟᱹᱜ ᱦᱮᱱᱟᱜ ᱟᱠᱟᱫ ᱛᱤᱧᱟ᱾ ᱚᱠᱚᱭ ᱵᱤᱱ ᱞᱟᱹᱭᱮᱫ ᱛᱟᱦᱮᱸᱫ? ᱟᱢ ᱥᱮ? ᱦᱤᱡᱩᱜ ᱢᱮ᱾ ᱵᱟᱝᱟ, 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 ᱵᱟᱝᱟ᱾ ᱵᱟᱝᱟ, ᱵᱟᱝᱟ, ᱵᱟᱝᱟ᱾ No, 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 no. ᱦᱤᱡᱩᱜ ᱢᱮ᱾ ᱪᱟᱞᱟᱜ ᱟᱹᱧ᱾ ᱮ, ᱫᱟᱹᱲ ᱢᱮ᱾ ᱳᱦᱳ, ᱤᱧᱟᱹᱜ ᱥᱟᱰᱮ ᱟᱹᱰᱤ ᱠᱟᱹᱢᱤ ᱠᱮᱜᱼᱟ, ᱚᱱᱟᱛᱤᱧ ᱵᱟᱧᱪᱟᱣ ᱮᱱᱟ, ᱵᱟᱝᱠᱷᱟᱱ ᱫᱚ ᱛᱮᱦᱮᱧ ᱪᱟᱵᱟ ᱩᱛᱟᱹᱨ ᱠᱚᱜᱼᱟ᱾